आदिवासी समुदाय की विभिन्न समस्याओं और मांगों को लेकर भारत जकात माझी परगना मोहल की ओर से बांकुड़ा सदर महकमा के उप मंडल अधिकारी एसडीओ को ज्ञापन सौंपा गया। ज्ञापन में जिले के विभिन्न प्रखंडों में आदिवासी समाज से जुड़ी जमीन, वनाधिकार, शिक्षा और सामुदायिक स्थलों से संबंधित समस्याओं को प्रशासन के समक्ष रखा गया। ज्ञापन में आदिवासी जमीन पर कथित अतिक्रमण की शिकायतों का समाधान करने, वनाधिकार के तहत पात्र लोगों को पट्टा उपलब्ध कराने तथा जाहेर थान के लिए भूमि का पट्टा देने की मांग की गई है। इसके अलावा विभिन्न क्षेत्रों में बंद पड़े आदिवासी छात्रावासों को पुनः चालू करने, आदिवासी बहुल क्षेत्रों में प्राथमिक विद्यालय की व्यवस्था करने तथा आईटीडीपी मौजा से संबंधित विकास कार्यों को स्वीकृति देकर लागू करने की मांग भी की गई है। संगठन ने प्रशासन से आदिवासी समुदाय की समस्याओं पर गंभीरता से विचार करते हुए संबंधित विभागों के माध्यम से आवश्यक कार्रवाई करने की मांग की है। ज्ञापन में बड़जोड़ा, औंदा, छातना, शालतोड़ा, बांकुड़ा ईस्ट सहित विभिन्न क्षेत्रों की स्थानीय समस्याओं को अलग-अलग बिंदुओं के माध्यम से प्रशासन के सामने रखा गया है। भारत जकात माझी परगना मोहल ने उम्मीद जताई है कि प्रशासन इन मांगों पर शीघ्र कार्रवाई करेगा और आदिवासी समुदाय को उनके अधिकार एवं आवश्यक सुविधाएं उपलब्ध कराने की दिशा में ठोस कदम उठाएगा। ᱜᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱟᱸᱠᱩᱲᱟ ᱥᱚᱫᱚᱨ ᱛᱚᱞᱞᱟᱴ ᱠᱚᱢᱤᱴᱤ ᱯᱟᱥᱴᱟ ᱠᱷᱚᱱ ᱛᱮᱦᱮᱧ ᱵᱟᱸᱠᱩᱲᱟ ᱥᱟᱵ ᱰᱤᱵᱤᱥᱚᱱ ᱮᱥᱰᱤᱳ ᱴᱷᱮᱱ ᱰᱮᱯᱩᱴᱮᱥᱚᱱ ᱮᱢ ᱦᱩᱭᱱᱟ᱾ ᱱᱚᱣᱟ ᱰᱮᱯᱩᱴᱮᱥᱚᱱ ᱫᱚ ᱛᱟᱦᱮᱸ ᱠᱟᱱᱟ ᱵᱟᱸᱠᱩᱲᱟ ᱥᱚᱫᱚᱨ ᱛᱚᱞᱞᱟᱴ ᱨᱮᱭᱟᱜ ᱟᱴᱴᱤ ᱢᱩᱞᱩᱠ ᱨᱮᱭᱟᱜ ᱥᱟᱞᱛᱳᱲᱟ, ᱢᱮᱡᱤᱭᱟ, ᱵᱚᱲᱡᱳᱲᱟ, ᱪᱷᱟᱛᱱᱟ, ᱡᱤᱜᱷᱟᱴᱤ, ᱵᱟᱸᱠᱩᱲᱟ 1, ᱵᱟᱸᱠᱩᱲᱟ 2, ᱚᱱᱫᱟ, ᱱᱚᱜᱼᱚ ᱱᱚᱣᱟ ᱠᱚ ᱟᱴᱴᱤ ᱢᱩᱞᱩᱠ ᱨᱮᱭᱟᱜ ᱰᱮᱯᱩᱴᱮᱥᱚᱱ, ᱡᱟᱦᱟᱸ ᱫᱚ ᱦᱩᱭᱩᱜ ᱠᱟᱱᱟ ᱚᱛ ᱦᱟᱥᱟ ᱠᱚ, ᱦᱳᱥᱴᱮᱞ ᱠᱚ ᱟᱨ ᱡᱟᱦᱮᱨ ᱛᱷᱟᱱ, ᱯᱟᱴᱴᱟ ᱮᱢᱟᱱ ᱛᱮᱭᱟᱜ ᱠᱚ ᱛᱟᱦᱮᱸ ᱠᱟᱱᱟ᱾ ᱛᱚ ᱱᱚᱣᱟ ᱡᱟᱦᱟᱸ ᱰᱮᱯᱩᱴᱮᱥᱚᱱ ᱛᱟᱦᱮᱸ ᱠᱟᱱᱟ, ᱱᱚᱣᱟ ᱰᱮᱯᱩᱴᱮᱥᱚᱱ ᱨᱮ ᱵᱟᱸᱠᱩᱲᱟ ᱥᱚᱫᱚᱨ ᱛᱚᱞᱞᱟᱴ ᱨᱮᱱ, ᱵᱤᱥᱮᱥ ᱠᱚᱨᱮ ᱟᱴᱴᱤ ᱢᱩᱞᱩᱠ ᱨᱮᱱ ᱢᱩᱞᱩᱠ ᱯᱟᱨᱜᱟᱱᱟ ᱵᱟᱵᱟ ᱠᱚ ᱡᱟᱣᱨᱟ ᱞᱮᱱᱟ ᱠᱚ᱾ ᱟᱨ ᱵᱟᱸᱠᱩᱲᱟ ᱥᱚᱫᱚᱨ, ᱡᱟᱦᱟᱸᱭ ᱫᱚ ᱟᱵᱚᱨᱮᱱ ᱱᱚᱰᱮ ᱮᱥᱰᱤᱳ ᱢᱮᱱᱟᱭᱟ, ᱱᱩᱭ ᱮᱥᱰᱤᱳ ᱴᱷᱮᱱ ᱚᱲᱮ ᱚᱲᱯᱷᱟ ᱜᱟᱞᱢᱟᱨᱟᱣ ᱦᱩᱭᱱᱟ᱾ ᱱᱚᱰᱮ ᱡᱮᱢᱚᱱ ᱦᱳᱥᱴᱮᱞ ᱠᱚ ᱵᱚᱱᱫᱚ ᱦᱩᱭ ᱠᱟᱱᱟ, ᱱᱚᱰᱮ ᱦᱳᱥᱴᱮᱞ ᱠᱚ ᱵᱮᱨᱮᱫ ᱞᱟᱹᱜᱤᱫ ᱛᱮ ᱰᱤᱢᱟᱱᱰ ᱥᱟᱠᱟᱢ ᱛᱟᱦᱮᱸ ᱠᱟᱱᱟ᱾ ᱟᱨ ᱵᱤᱥᱮᱥ ᱠᱚᱨᱮ ᱱᱚᱰᱮ ᱵᱚᱱᱟᱫᱷᱤᱠᱟᱨ ᱜᱨᱟᱢ ᱥᱚᱵᱷᱟ ᱠᱟᱨᱡᱚ ᱨᱩᱯᱟᱭᱚᱱ, ᱡᱟᱦᱟᱸ ᱫᱚ ᱵᱤᱨ ᱵᱩᱨᱩ ᱨᱮ ᱟᱵᱚ 2006 ᱨᱮᱭᱟᱜ ᱡᱟᱦᱟᱸ ᱫᱚ ᱵᱚᱱᱟᱫᱷᱤᱠᱟᱨ ᱯᱷᱚᱨᱮᱥᱴ ᱨᱟᱭᱤᱴ ᱮᱠᱴ ᱢᱮᱱᱟᱜᱼᱟ, ᱚᱱᱟ ᱠᱚ ᱞᱟᱹᱜᱩ ᱞᱟᱹᱜᱤᱫ ᱛᱮ ᱱᱚᱣᱟ ᱦᱚᱸ ᱜᱟᱞᱢᱟᱨᱟᱣ ᱦᱩᱭᱱᱟ᱾ ᱪᱮᱫᱟᱜ ᱥᱮ ᱱᱚᱣᱟ ᱫᱚ ᱮᱥᱰᱤᱳ ᱜᱮ ᱱᱚᱣᱟ ᱨᱮᱱ ᱪᱮᱭᱟᱨᱯᱟᱨᱥᱚᱱ ᱫᱚᱭ ᱛᱟᱦᱮᱸ ᱠᱟᱱᱟ᱾ ᱛᱟᱦᱚᱞᱮ ᱩᱱᱤᱭᱟᱜ ᱱᱮᱛᱨᱤᱛᱛᱚ ᱛᱮ ᱡᱟᱛᱮ ᱟᱨᱦᱚᱸ ᱟᱨᱦᱚᱸ ᱱᱚᱣᱟ ᱠᱚ ᱵᱮᱨᱮᱫᱚᱜ ᱢᱟ, ᱚᱱᱟ ᱞᱟᱹᱜᱤᱫ ᱛᱮ ᱩᱱᱤ ᱢᱮᱛᱟ ᱫᱮᱭᱟ ᱡᱮ ᱟᱢᱟᱜ ᱱᱮᱛᱨᱤᱛᱛᱚ ᱛᱮ ᱫᱮᱱ ᱱᱚᱣᱟ ᱵᱚᱱᱟᱫᱷᱤᱠᱟᱨ ᱡᱟᱦᱟᱸ ᱟᱭᱤᱱ ᱢᱮᱱᱟᱜᱼᱟ ᱟᱹᱫᱤᱵᱟᱹᱥᱤ ᱠᱚ ᱞᱟᱹᱜᱤᱫ ᱛᱮ, ᱱᱚᱣᱟ ᱟᱢ ᱠᱩᱨᱩᱢᱩᱴᱩᱭ ᱢᱮ᱾ ᱚᱱᱟ ᱥᱟᱶ ᱥᱟᱶᱛᱮ ᱵᱚᱱᱟᱫᱷᱤᱠᱟᱨ ᱯᱟᱴᱴᱟ ᱯᱨᱚᱫᱟᱱ, ᱟᱨ ᱱᱤᱭᱟᱹ ᱠᱚ ᱛᱟᱦᱮᱸ ᱠᱟᱱᱟ, ᱡᱟᱦᱮᱨ ᱛᱷᱟᱱ ᱯᱟᱴᱴᱟ ᱠᱚ ᱛᱟᱦᱮᱸ ᱠᱟᱱᱟ, ᱟᱨ ᱠᱟᱥᱴ ᱥᱟᱨᱴᱤᱯᱷᱤᱠᱮᱴ ᱠᱚ ᱮᱢᱟᱱ ᱛᱮᱭᱟᱜ ᱛᱟᱦᱮᱸ ᱠᱟᱱᱟ᱾ ᱠᱟᱥᱴ ᱥᱟᱨᱴᱤᱯᱷᱤᱠᱮᱴ ᱠᱚ ᱵᱮᱯᱟᱨ ᱠᱚᱨᱮ ᱡᱟᱦᱟᱸᱭ ᱞᱟᱹᱭ ᱠᱮᱫᱟ ᱡᱮ ᱠᱳᱱᱳ ᱜᱤᱫᱽᱨᱟᱹ ᱡᱩᱫᱤ ᱠᱳᱱᱳ ᱤᱱᱴᱟᱨᱵᱷᱤᱭᱩ ᱠᱚ ᱥᱩᱨ ᱠᱟᱱ ᱛᱟᱭᱟ ᱥᱮ ᱠᱳᱱᱳ ᱪᱟᱹᱠᱨᱤ ᱵᱟᱹᱠᱨᱤ ᱞᱟᱹᱜᱤᱫ ᱛᱮ ᱟᱹᱰᱤ ᱩᱥᱟᱹᱨᱟ ᱠᱟᱥᱴ ᱥᱟᱨᱴᱤᱯᱷᱤᱠᱮᱴ ᱫᱚᱨᱠᱟᱨᱟ, ᱛᱟᱦᱚᱞᱮ ᱵᱞᱚᱠ ᱠᱷᱚᱱ ᱢᱮᱢᱳ ᱱᱟᱢᱵᱟᱨ ᱡᱟᱦᱟᱸ ᱢᱮᱱᱟᱜᱼᱟ, ᱚᱱᱟ ᱮᱥᱰᱤᱳ ᱮᱢᱟᱭ ᱠᱷᱟᱱ ᱜᱮ ᱟᱹᱰᱤ ᱩᱥᱟᱹᱨᱟ ᱚᱱᱟ ᱠᱟᱥᱴ ᱥᱟᱨᱴᱤᱯᱷᱤᱠᱮᱴ ᱩᱱᱤ ᱚᱱᱟ ᱮᱢᱟᱭᱟ᱾ ᱟᱨ ᱵᱤᱥᱮᱥ ᱠᱚᱨᱮ ᱟᱭᱴᱤᱰᱤᱯᱤ ᱮᱞᱟᱠᱟ ᱡᱟᱦᱟᱸ ᱠᱚᱫᱚ ᱵᱟᱸᱠᱩᱲᱟ ᱥᱚᱫᱚᱨ ᱛᱚᱞᱞᱟᱴ ᱨᱮᱱᱟᱜ ᱟᱴᱴᱤ ᱢᱩᱞᱩᱠ ᱨᱮ ᱟᱭᱴᱤᱰᱤᱯᱤ ᱢᱚᱣᱡᱟ ᱡᱟᱦᱟᱸ ᱠᱚᱨᱮ ᱢᱮᱱᱟᱜᱼᱟ, ᱛᱟᱦᱚᱞᱮ ᱟᱭᱴᱤᱰᱤᱯᱤ ᱢᱚᱣᱡᱟ 700 ᱠᱷᱚᱱ ᱪᱮᱛᱟᱱ ᱢᱮᱱᱟᱜᱼᱟ᱾ ᱱᱚᱣᱟ ᱠᱚ ᱚᱱᱟ ᱥᱟᱱᱛᱟᱲ ᱟᱛᱳ ᱠᱚᱨᱮ, ᱟᱹᱫᱤᱵᱟᱹᱥᱤ ᱟᱛᱳ ᱠᱚᱨᱮ ᱡᱟᱦᱟᱸ ᱠᱚᱨᱮ ᱫᱚ ᱦᱚᱭᱛᱳ ᱤᱞᱮᱠᱴᱨᱤᱠ ᱵᱟᱹᱱᱩᱜᱼᱟ, ᱧᱩᱭ ᱫᱟᱜ ᱵᱟᱹᱱᱩᱜᱼᱟ, ᱦᱚᱭᱛᱳ ᱵᱟᱹᱛᱤ ᱠᱚ ᱢᱟᱨᱥᱟᱞ ᱵᱟᱹᱱᱩᱜᱼᱟ, ᱥᱮ ᱠᱩᱞᱦᱤ ᱠᱚ ᱵᱟᱠᱚ ᱠᱚᱝᱠᱨᱤᱴ ᱟᱠᱟᱫᱟ, ᱱᱚᱣᱟ ᱠᱚ ᱢᱮᱱᱫᱟ ᱟᱹᱰᱤ ᱩᱥᱟᱹᱨᱟ ᱱᱚᱣᱟ ᱠᱚᱦᱚᱸ ᱫᱮᱱ ᱟᱯᱮ ᱰᱟᱱ ᱯᱟᱨᱴᱤᱠᱩᱞᱟᱨ ᱢᱟᱱᱮ ᱚᱠᱟ ᱚᱠᱟ ᱟᱛᱳ ᱨᱮ ᱱᱚᱣᱟ ᱠᱚ ᱵᱟᱹᱱᱩᱜᱼᱟ, ᱫᱮᱱ ᱤᱧ ᱱᱚᱣᱟ ᱠᱚ ᱤᱢᱟᱹᱧ ᱯᱮ, ᱚᱞ ᱵᱤᱞ ᱛᱟᱞᱟᱛᱮ ᱤᱢᱟᱹᱧ ᱯᱮ, ᱟᱨ ᱱᱚᱣᱟ ᱠᱚ ᱠᱟᱹᱢᱤ ᱦᱚᱨᱟ ᱤᱧᱤᱧ ᱥᱟᱵᱟ᱾ ᱟᱭᱴᱤᱰᱤᱯᱤ ᱢᱚᱣᱡᱟ ᱨᱮ ᱡᱟᱦᱟᱸ ᱛᱤᱱᱟᱹᱜ ᱟᱹᱫᱤᱵᱟᱹᱥᱤ ᱠᱚ ᱢᱮᱱᱟᱜ ᱠᱚᱣᱟ, ᱚᱱᱟ ᱠᱚᱨᱮᱱᱟᱜ ᱦᱚᱸ ᱟᱹᱰᱤ ᱩᱥᱟᱹᱨᱟ ᱤᱧ ᱠᱟᱹᱢᱤ ᱦᱚᱨᱟᱧ ᱥᱟᱵᱟ, ᱱᱚᱣᱟ ᱦᱚᱸ ᱮᱥᱰᱤᱳ ᱥᱟᱦᱮᱵ ᱮ ᱞᱟᱹᱭ ᱠᱮᱫᱟ᱾ ᱟᱨ ᱵᱤᱥᱮᱥ ᱠᱚᱨᱮ ᱥᱟᱱᱛᱟᱞᱤ ᱢᱤᱰᱤᱭᱟᱢ ᱦᱳᱥᱴᱮᱞ ᱵᱟᱠᱷᱨᱟ ᱛᱮ ᱚᱸᱫᱟ ᱨᱮᱭᱟᱜ ᱦᱳᱥᱴᱮᱞ ᱟᱨ ᱠᱚᱢᱚᱞᱯᱩᱨ ᱱᱮᱛᱟᱡᱤ ᱨᱮᱭᱟᱜ ᱦᱳᱥᱴᱮᱞ ᱟᱹᱰᱤ ᱩᱥᱟᱹᱨᱟ ᱚᱸᱰᱮ ᱪᱟᱞᱟᱜ ᱠᱟᱱᱟ, ᱪᱮᱫᱟᱜ ᱥᱮ ᱱᱚᱣᱟ ᱫᱚ ᱥᱟᱱᱛᱟᱞᱤ ᱢᱤᱰᱤᱭᱟᱢ ᱠᱟᱱᱟ᱾ ᱟᱨ ᱚᱱᱟ ᱵᱮᱜᱚᱨ ᱦᱚᱸ ᱵᱟᱸᱠᱩᱲᱟ ᱥᱟᱵ ᱰᱤᱵᱷᱤᱡᱚᱱ ᱨᱮ ᱵᱤᱥᱮᱥ ᱠᱚᱨᱮ ᱡᱟᱦᱟᱸ ᱛᱤᱱᱟᱹᱜ ᱟᱴᱴᱤ ᱢᱩᱞᱩᱠ ᱨᱮ ᱦᱳᱥᱴᱮᱞ ᱠᱚ ᱵᱚᱱᱫᱚ ᱢᱮᱱᱟᱜᱼᱟ, ᱱᱚᱣᱟ ᱠᱚ ᱡᱟᱛᱮ ᱟᱹᱰᱤ ᱩᱥᱟᱹᱨᱟᱭ ᱪᱟᱹᱞᱩ ᱢᱟ, ᱱᱚᱣᱟ ᱞᱟᱹᱜᱤᱫ ᱛᱮᱦᱚᱸ ᱮᱥᱰᱤᱳ ᱥᱟᱦᱮᱵ ᱮ ᱢᱮᱱᱫᱟ, ᱤᱧ ᱫᱚ ᱚᱲᱮ ᱚᱲᱯᱷᱟ ᱵᱞᱚᱠ ᱵᱷᱤᱛᱛᱤᱠ ᱱᱚᱣᱟ ᱦᱳᱥᱴᱮᱞ ᱵᱚᱱᱫᱚ ᱦᱳᱥᱴᱮᱞ ᱨᱮᱭᱟᱜ ᱞᱤᱥᱴ ᱤᱢᱟᱹᱧ ᱯᱮ᱾ ᱚᱱᱟ ᱠᱚ ᱥᱟᱶᱛᱮ ᱤᱧ ᱡᱮᱢᱚᱱ ᱵᱤᱥᱤᱰᱟᱵᱞᱤᱭᱩ, ᱰᱤᱥᱴᱨᱤᱠᱴ ᱵᱤᱥᱤᱰᱟᱵᱞᱤᱭᱩ ᱥᱟᱶᱛᱮ ᱠᱤᱝᱵᱟ ᱰᱤᱟᱭ ᱥᱟᱶᱛᱮ ᱤᱧᱤᱧ ᱜᱟᱞᱢᱟᱨᱟᱣᱟ ᱟᱨ ᱦᱳᱥᱴᱮᱞ ᱡᱟᱛᱮ ᱪᱟᱹᱞᱩᱜ ᱢᱟ, ᱚᱱᱟ ᱠᱚ ᱞᱟᱹᱜᱤᱫ ᱛᱮᱦᱚᱸ ᱤᱧ ᱟᱹᱰᱤ ᱩᱥᱟᱹᱨᱟ ᱠᱟᱹᱢᱤ ᱦᱚᱨᱟᱧ ᱥᱟᱵᱟ᱾ ᱛᱚ, ᱱᱚᱜᱼᱚ ᱱᱚᱣᱟ ᱠᱚ ᱫᱟᱹᱵᱤ ᱥᱚᱱᱚᱛ ᱤᱫᱤ ᱠᱟᱛᱮ ᱵᱤᱥᱮᱥ ᱠᱚᱨᱮ ᱮᱥᱰᱤᱳ ᱥᱟᱶᱛᱮ ᱚᱲᱮ ᱚᱲᱯᱷᱟ ᱜᱟᱞᱢᱟᱨᱟᱣ ᱦᱩᱭᱱᱟ᱾ ᱟᱨ ᱵᱤᱥᱮᱥ ᱠᱚᱨᱮ ᱡᱮᱢᱚᱱ ᱡᱚᱛᱚ ᱵᱞᱚᱠ ᱨᱮᱜᱮ ᱡᱮᱢᱚᱱ ᱟᱵᱚᱣᱟᱜ ᱡᱚᱢᱤ ᱡᱟᱭᱜᱟ ᱡᱟᱦᱟᱸ ᱠᱚ ᱡᱮᱢᱚᱱ ᱦᱟᱥᱟ ᱠᱚ ᱢᱮᱱᱟᱜᱼᱟ, ᱡᱮᱢᱚᱱ ᱧᱮᱞ ᱟᱠᱟᱱᱟ CSRS ᱠᱚᱨᱮ ᱫᱚ ᱥᱟᱱᱛᱟᱲᱟᱜ ᱨᱮᱠᱚᱨᱰ ᱨᱮ ᱢᱮᱱᱟᱜᱼᱟ, ᱢᱮᱱᱠᱷᱟᱱ ᱫᱚ KB ᱨᱮᱫᱚ ᱚᱱᱟ ᱫᱤᱠᱩ ᱠᱚᱣᱟᱜ ᱪᱤᱠᱟᱹᱛᱮ ᱨᱮᱠᱚᱨᱰ ᱮᱱᱟ, ᱚᱱᱟ ᱠᱚᱦᱚᱸ ᱚᱱᱟ ᱫᱟᱹᱵᱤ ᱥᱚᱱᱚᱛ ᱮᱢ ᱦᱩᱭᱱᱟ᱾ ᱱᱚᱣᱟ ᱠᱚ ᱤᱫᱤ ᱠᱟᱛᱮ ᱦᱚᱸ ᱩᱱᱤ ᱚᱲᱮ ᱚᱯᱷᱟᱭ ᱜᱟᱞᱢᱟᱨᱟᱣ ᱠᱮᱫᱟ, ᱢᱮᱱᱠᱷᱟᱱ ᱱᱚᱣᱟ ᱠᱚᱭ ᱢᱮᱱᱫᱟ ᱡᱮ ᱤᱧ ᱤᱢᱟᱹᱧ ᱯᱮ ᱱᱚᱣᱟ ᱠᱚ ᱫᱟᱹᱵᱤ ᱥᱚᱱᱚᱛ, ᱤᱧ ᱚᱱᱟ ᱠᱚᱧ ᱧᱮᱞᱟ᱾ ᱛᱚ ᱱᱚᱜᱼᱚ ᱱᱚᱣᱟ ᱠᱚ ᱡᱩᱫᱤ SDO officer ᱵᱟᱭ ᱧᱮᱞᱟ ᱥᱮ ᱵᱟᱝ ᱠᱟᱹᱢᱤ ᱦᱚᱨᱟᱭ ᱵᱟᱭ ᱥᱟᱵᱟ, ᱛᱟᱦᱞᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱟᱸᱠᱩᱲᱟ ᱥᱚᱫᱚᱨ ᱛᱚᱞᱞᱟᱴ ᱯᱟᱦᱴᱟ ᱠᱷᱚᱱ ᱱᱚᱣᱟ ᱯᱩᱨᱟᱹᱴᱟᱭ ᱜᱮ ᱱᱚᱰᱮ ᱯᱩᱨᱟᱹᱴᱟᱭ ᱟᱹᱰᱤ ᱠᱟᱡᱟᱠ ᱥᱟᱺᱦᱤᱡ ᱠᱚᱴᱟ ᱥᱟᱺᱦᱤᱡ ᱰᱮᱯᱩᱴᱮᱥᱚᱱ ᱮᱢ ᱦᱩᱭᱩᱜᱼᱟ ᱥᱮ ᱟᱱᱫᱳᱞᱚᱱ ᱨᱮ ᱡᱚᱯᱲᱟᱣ ᱛᱟᱦᱮᱱᱟ᱾ ᱱᱚᱣᱟ ᱰᱮᱯᱩᱴᱮᱥᱚᱱ ᱨᱮ ᱵᱤᱥᱮᱥ ᱠᱚᱨᱮ ᱡᱮᱞᱟ ᱯᱟᱨᱟᱱᱤᱠ ᱵᱟᱵᱟ ᱵᱷᱤᱢᱪᱚᱸᱫᱽᱨᱚ ᱢᱩᱨᱢᱩ, ᱡᱮᱞᱟ ᱥᱩᱥᱟᱹᱨᱤᱭᱟᱹ ᱵᱳᱭᱫᱚᱱᱟᱛᱷ ᱠᱤᱥᱠᱩ ᱥᱮᱴᱮᱨ ᱠᱤᱱ ᱛᱟᱦᱮᱸ ᱠᱟᱱᱟ᱾ ᱚᱱᱟ ᱥᱟᱶᱛᱮ ᱛᱚᱞᱞᱟᱴ ᱠᱚᱢᱤᱴᱤ ᱯᱟᱦᱴᱟ ᱠᱷᱚᱱ ᱠᱚ ᱛᱟᱦᱮᱸ ᱠᱟᱱᱟ ᱤᱧ ᱵᱟᱵᱩᱱᱟᱛᱷ ᱴᱩᱰᱩ, ᱛᱚᱞᱞᱟᱴ ᱠᱚᱢᱤᱴᱤ, ᱛᱚᱞᱞᱟᱴ ᱨᱮᱱ ᱯᱟᱨᱜᱟᱱᱟ ᱵᱟᱵᱟ ᱟᱨ ᱢᱩᱞᱩᱠ ᱨᱮᱱ ᱯᱟᱨᱜᱟᱱᱟ ᱵᱟᱵᱟ ᱠᱚᱠᱚ ᱥᱮᱴᱮᱨ ᱠᱚ ᱛᱟᱦᱮᱸ ᱠᱟᱱᱟ, ᱢᱟᱹᱡᱷᱤ ᱦᱚᱯᱚᱱ ᱠᱚ ᱥᱮᱴᱮᱨ ᱠᱚ ᱛᱟᱦᱮᱸ ᱠᱟᱱᱟ᱾ ᱢᱟ ᱮᱱᱠᱷᱟᱱ ᱥᱟᱱᱟᱢ ᱠᱚᱜᱮ ᱦᱩᱞᱥᱟᱹᱭ ᱡᱚᱦᱟᱨᱤᱧ ᱵᱟᱲᱟᱭ ᱦᱚᱪᱚᱭᱮᱫ ᱵᱚᱱᱟ᱾ ᱥᱟᱱᱟᱢ ᱠᱚ ᱡᱚᱦᱟᱨ᱾